ᱥᱟᱱᱟᱢ ᱠᱚ ᱥᱟᱹᱜᱩᱱ ᱱᱮᱣᱛᱟ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱟᱛᱢᱟ ᱦᱚᱛᱮ ᱛᱮᱭ ᱟᱹᱭᱩᱨ ᱚᱪᱚᱜ ᱠᱟᱱ ᱦᱚᱲ ᱫᱚ ᱡᱤᱝᱜᱤ ᱨᱮ ᱢᱟᱨᱥᱟᱞᱮ ᱧᱟᱢ ᱟᱠᱟᱫᱟ᱾ ᱜᱟᱞᱟᱛᱤ ᱠᱚᱴᱷᱮᱱ ᱥᱚᱱᱚᱛ ᱯᱟᱹᱣᱞᱩᱥᱟᱜ ᱪᱤᱴᱷᱤ 5 ᱦᱟᱹᱴᱤᱧ 22 ᱠᱷᱚᱡ 23 ᱟᱭᱚᱛ ᱨᱮ, ᱟᱛᱢᱟ ᱨᱮᱭᱟᱜ ᱡᱚ ᱫᱚ ᱟᱹᱰᱤ ᱜᱮ ᱡᱩᱫᱟᱹᱣᱟ᱾ ᱚᱱᱟ ᱫᱚ ᱱᱚᱜᱼᱚᱭ ᱱᱚᱣᱟ ᱠᱚᱜᱮ: ᱫᱩᱞᱟᱹᱲ, ᱨᱟᱹᱥᱠᱟᱹ, ᱥᱩᱞᱩᱠ ᱱᱤᱨᱟᱹᱭ, ᱡᱤᱣᱤ ᱦᱟᱛᱟᱲ, ᱫᱟᱭᱟ ᱢᱟᱭᱟ, ᱵᱷᱟᱹᱜᱤᱭᱟᱜ, ᱯᱟᱹᱛᱭᱟᱹᱣ, ᱢᱟᱹᱦᱤᱨ ᱟᱨ ᱦᱚᱲᱢᱚ ᱥᱟᱢᱵᱲᱟᱣ ᱜᱮ᱾ ᱟᱛᱢᱟ ᱦᱚᱛᱮ ᱛᱮᱭᱮ ᱟᱹᱭᱩᱨ ᱚᱪᱚᱜ ᱠᱟᱱ ᱦᱚᱲ ᱵᱤᱨᱩᱫᱷ ᱛᱮ ᱪᱮᱫ ᱟᱹᱱ ᱦᱚᱸ ᱚᱦᱚ ᱦᱩᱭ ᱫᱟᱲᱮ ᱞᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱛᱢᱟ ᱨᱮᱭᱟᱜ ᱵᱷᱟᱹᱜᱤ ᱡᱚ ᱠᱚ ᱞᱟᱹᱜᱤᱫ ᱵᱚᱱ ᱜᱚᱨᱚᱡᱚᱜ ᱢᱟ᱾ ᱮᱱᱛᱮ ᱟᱛᱢᱟ ᱨᱮᱭᱟᱜ ᱵᱷᱟᱹᱜᱤ ᱡᱚ ᱠᱚ ᱦᱚᱛᱮ ᱛᱮᱜᱮ ᱡᱤᱝᱜᱤ ᱨᱮᱭᱟᱜ ᱞᱟᱦᱟᱱᱛᱤ ᱟᱨ ᱵᱷᱟᱹᱞᱟᱹᱭ ᱫᱚ ᱢᱮᱱᱟᱜᱼᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾